ᱟᱨ ᱜᱟᱛᱮ ᱠᱚ, ᱱᱚᱜᱼᱚ ᱱᱚᱝᱠᱟ ᱛᱮ ᱟᱞᱮ ᱥᱮᱱᱟᱜ ᱡᱚᱱᱰᱨᱟ ᱫᱚ ᱱᱚᱜᱼᱚ ᱱᱚᱝᱠᱟ ᱞᱟᱹᱴᱩ ᱟᱠᱟᱱᱟ ᱦᱟᱸᱜ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ ᱱᱟᱦᱟᱜ᱾ ᱟᱨ ᱟᱯᱮ ᱥᱮᱫ ᱞᱟᱹᱴᱩ ᱟᱠᱟᱱ ᱥᱮ ᱵᱟᱝ ᱞᱟᱹᱴᱩ ᱟᱠᱟᱱᱟ, ᱠᱚᱢᱮᱱᱴ ᱨᱮ ᱞᱟᱹᱭ ᱯᱮ ᱱᱟᱦᱟᱜ᱾ ᱱᱚᱜᱼᱚ ᱱᱚᱝᱠᱟ ᱟᱞᱮ ᱥᱮᱫ ᱫᱚ ᱱᱟᱦᱟᱜ᱾ ᱟᱨ ᱱᱤᱛᱚᱜ ᱫᱚᱞᱤᱧ ᱪᱟᱞᱟᱜ ᱠᱟᱱᱟ ᱰᱟᱹᱵᱽᱨᱟᱹᱜ᱾ ᱟᱫᱚ ᱰᱟᱹᱵᱽᱨᱟᱹᱜ ᱥᱚᱢᱚᱭ ᱜᱮ ᱟᱯᱮ ᱡᱚᱱᱰᱨᱟ ᱠᱚ ᱧᱮᱞ ᱦᱚᱪᱚ ᱨᱮᱭᱟᱜ ᱤᱧ ᱠᱩᱨᱩᱢᱩᱴᱩ ᱠᱮᱫᱟ᱾ ᱱᱚᱜᱼᱚᱭ ᱱᱚᱝᱠᱟ ᱱᱟᱦᱟᱜ ᱯᱩᱨᱟᱹ ᱢᱚᱡᱽ ᱱᱚᱜᱼᱚᱭ ᱱᱚᱝᱠᱟ᱾ ᱱᱚᱜᱼᱚᱭ ᱯᱮ ᱧᱮᱞᱮᱫ ᱠᱟᱱ ᱜᱮᱭᱟ ᱱᱟᱦᱟᱜ᱾ ᱱᱚᱜᱼᱚᱭ ᱤᱧ ᱛᱟᱭᱚᱢ ᱥᱮᱫ ᱮᱠᱮᱱ ᱡᱚᱱᱰᱨᱟ ᱠᱟᱱᱟ ᱱᱚᱣᱟ ᱫᱚ ᱱᱟᱦᱟᱜ᱾ ᱟᱨ ᱱᱤᱛᱚᱜ ᱫᱚ ᱟᱹᱞᱤᱧ ᱫᱚ ᱰᱟᱹᱵᱽᱨᱟᱹᱜ ᱞᱤᱧ ᱪᱟᱞᱟᱜ ᱠᱟᱱᱟ᱾ ᱱᱚᱜᱼᱚᱭ ᱱᱚᱝᱠᱟ ᱵᱟᱹᱞᱴᱤᱱ ᱠᱚ ᱛᱟᱹᱞᱤᱧ ᱱᱟᱦᱟᱜ᱾ ᱟᱨ ᱱᱚᱜᱼᱚᱭ ᱱᱚᱣᱟ ᱡᱚᱱᱰᱨᱟ ᱫᱚ ᱛᱟᱭᱚᱢ ᱢᱟᱪᱷᱟ ᱠᱚ ᱨᱚᱦᱚᱭ ᱞᱮᱫᱟ, ᱚᱱᱟᱛᱮ ᱵᱟᱝ ᱡᱟᱱᱟᱢ ᱠᱟᱱᱟ ᱢᱚᱡᱽ ᱛᱮ, ᱵᱟᱝ ᱞᱟᱹᱴᱩ ᱠᱟᱱᱟ᱾ ᱟᱨ ᱟᱞᱮ ᱥᱮᱱᱟᱜ ᱫᱤᱥᱚᱢ ᱱᱚᱜᱼᱚᱭ ᱱᱚᱝᱠᱟ ᱜᱚᱴᱟ ᱜᱮ ᱜᱟᱡᱟᱲ, ᱱᱚᱜᱼᱚᱭ ᱱᱚᱝᱠᱟ ᱱᱟᱦᱟᱜ ᱯᱩᱨᱟᱹ᱾ ᱟᱨ ᱱᱤᱛᱚᱜ ᱫᱚ ᱟᱹᱭᱩᱵᱚᱜ ᱥᱚᱢᱚᱭ ᱠᱟᱱᱟ ᱱᱟᱦᱟᱜ, 6 ᱵᱟᱡᱮ ᱴᱟᱭᱤᱢ ᱫᱚ ᱦᱩᱭ ᱠᱟᱱᱟ᱾ ᱪᱮᱫ ᱮᱢ ᱥᱮᱸᱫᱽᱨᱟᱭᱮᱫᱟ? ᱩᱫ᱾ ᱫᱮᱞᱟ ᱩᱥᱟᱹᱨᱟ ᱰᱟᱹᱵᱽᱨᱟᱹ ᱦᱮᱡ ᱜᱚᱫᱚᱜ ᱟᱞᱟᱝ᱾ ᱫᱟᱜ ᱢᱟᱹᱰᱤ ᱩᱫ ᱮ ᱥᱮᱸᱫᱽᱨᱟᱭᱮᱫ ᱛᱟᱞᱤᱧᱟ ᱱᱩᱭ ᱫᱚ ᱵᱚᱞᱮ᱾ ᱢᱮᱱᱫᱟᱭ ᱫᱟᱜ ᱢᱟᱹᱰᱤ ᱩᱫ ᱦᱟᱞᱟᱝᱟ ᱵᱚᱞᱮ᱾ ᱩᱠᱩᱨ ᱟᱫᱚ ᱚᱠᱟᱨᱮ ᱵᱟᱢ ᱧᱟᱢ ᱫᱟ ᱧᱟᱢ ᱦᱚᱸ᱾ ᱟᱨ ᱱᱚᱜᱼᱚᱭ ᱱᱚᱝᱠᱟ ᱵᱟᱲᱜᱮ ᱞᱟᱛᱟᱨ ᱥᱮᱫ ᱢᱟᱫ ᱠᱚ ᱛᱟᱞᱮ ᱱᱚᱝᱠᱟ ᱱᱟᱦᱟᱜ᱾ ᱵᱷᱤᱰᱤᱭᱳᱥ ᱨᱮ ᱢᱚᱡᱽ ᱛᱮᱧ ᱧᱮᱞᱚᱜ ᱠᱟᱱᱟ ᱥᱮ ᱵᱟᱹᱧ ᱧᱮᱞᱚᱜ ᱠᱟᱱᱟ? ᱱᱤᱛᱚᱜ ᱟᱹᱭᱩᱵᱚᱜ ᱥᱚᱢᱚᱭ ᱠᱟᱱᱟ ᱱᱟᱦᱟᱜ᱾ ᱱᱚᱜᱼᱚ ᱱᱚᱝᱠᱟ ᱱᱟᱦᱟᱜ᱾ ᱟᱨ ᱱᱚᱜᱼᱚ ᱱᱚᱝᱠᱟ ᱱᱟᱦᱟᱜ ᱪᱟᱸᱫᱚ ᱫᱚ ᱦᱟᱱᱛᱮ ᱨᱮ ᱦᱟᱹᱥᱩᱨ ᱱᱟᱦᱟᱜ᱾ ᱦᱟᱹᱥᱩᱨ ᱫᱚ ᱵᱟᱭ ᱦᱟᱹᱥᱩᱨ ᱩᱛᱟᱹᱨ ᱠᱟᱱᱟ ᱦᱟᱸᱜ, ᱨᱤᱢᱤᱞ ᱠᱟᱫᱟ ᱯᱩᱨᱟᱹ ᱱᱚᱜᱼᱚᱭ ᱱᱚᱝᱠᱟ᱾ ᱱᱚᱜᱼᱚ ᱱᱚᱝᱠᱟ ᱨᱤᱢᱤᱞ ᱠᱟᱫᱟ᱾ ᱟᱨ ᱜᱟᱰᱟ ᱛᱮ ᱰᱟᱹᱵᱽᱨᱟᱹᱜ ᱞᱤᱧ ᱪᱟᱞᱟᱜ ᱠᱟᱱᱟ᱾ ᱱᱤᱛᱚᱜ ᱫᱚ ᱵᱟᱹᱞᱤᱧ ᱥᱮᱴᱮᱨ ᱠᱟᱱᱟ, ᱥᱮᱴᱮᱨᱚᱜ ᱠᱟᱱᱟ ᱤᱧ ᱜᱟᱰᱟ ᱛᱮ ᱱᱟᱦᱟᱜ᱾ ᱡᱚᱞᱫᱤ ᱟ ᱨᱮ, ᱡᱚᱞᱫᱤ ᱟ ᱨᱮ᱾ ᱱᱩᱭ ᱫᱚ ᱪᱮᱫ ᱩᱥᱟᱹᱫ ᱠᱟᱱᱟ, ᱛᱟᱭᱚᱢ ᱵᱟᱲᱟᱭ ᱠᱟᱱ ᱛᱟᱹᱞᱤᱧᱟᱭ᱾ ᱤᱧ ᱥᱚᱸᱜᱮ ᱦᱚᱸ ᱵᱟᱭ ᱨᱚᱲ ᱮᱫᱟ᱾ कुछ तो गड़बड़ है बाबा जी। ᱟᱨ ᱱᱚᱜᱼᱚᱭ ᱱᱚᱝᱠᱟ ᱡᱟᱨᱢᱟᱱ ᱜᱟᱡᱟᱲ ᱠᱚ ᱢᱮᱱᱟᱜᱼᱟ ᱟᱞᱮ ᱥᱮᱫ ᱫᱚ᱾ ᱱᱚᱜᱼᱚᱭ ᱱᱚᱝᱠᱟ, ᱥᱮ ᱟᱯᱮ ᱥᱮᱫ ᱫᱚ ᱪᱮᱫ ᱠᱚᱠᱚ ᱢᱮᱛᱟᱣᱟᱜᱼᱟ, ᱠᱚᱢᱮᱱᱴ ᱨᱮ ᱦᱟᱸᱜ ᱞᱟᱹᱭ ᱯᱮ᱾ ᱟᱞᱮ ᱥᱮᱫ ᱫᱚ ᱱᱚᱣᱟ ᱫᱚ ᱡᱟᱨᱢᱟᱱ ᱞᱮ ᱢᱮᱛᱟᱣᱟᱜᱼᱟ ᱱᱟᱦᱟᱜ᱾ ᱱᱚᱜᱼᱚᱭ ᱱᱚᱝᱠᱟ ᱜᱚᱴᱟ ᱜᱮ ᱡᱟᱨᱢᱟᱱ ᱯᱮᱨᱮᱡ ᱠᱟᱱᱟ, ᱱᱚᱜᱼᱚᱭ ᱱᱚᱝᱠᱟ ᱱᱟᱦᱟᱜ᱾ ᱟᱨ ᱱᱚᱜᱼᱚᱭ ᱱᱚᱣᱟ ᱫᱚ ᱱᱚᱜᱼᱚᱭ ᱥᱟᱲᱦᱟ ᱫᱟᱨᱮ ᱞᱮ ᱢᱮᱛᱟᱜᱼᱟ ᱱᱚᱣᱟ ᱫᱚ᱾ ᱟᱨ ᱜᱟᱛᱮ ᱠᱚ, ᱜᱟᱰᱟ ᱫᱚᱞᱤᱧ ᱥᱮᱴᱮᱨ ᱮᱱᱟ᱾ ᱱᱚᱜᱼᱚᱭ ᱱᱚᱝᱠᱟ ᱱᱟᱦᱟᱜ ᱟᱞᱮ ᱥᱮᱱᱟᱜ ᱜᱟᱰᱟ, ᱫᱷᱤᱨᱤ ᱜᱟᱰᱟ ᱞᱮ ᱢᱮᱛᱟᱜᱼᱟ ᱱᱚᱣᱟ ᱫᱚ᱾ ᱫᱷᱤᱨᱤ ᱜᱮᱛᱟᱞᱮᱭᱟ ᱯᱩᱨᱟᱹ, ᱱᱚᱜᱼᱚᱭ ᱱᱚᱝᱠᱟ ᱛᱮ ᱮᱠᱮᱱ ᱫᱷᱤᱨᱤ ᱠᱟᱱᱟ ᱱᱟᱦᱟᱜ᱾ ᱟᱨ ᱱᱚᱸᱰᱮ ᱫᱚᱞᱮ ᱢᱮᱛᱟᱜᱼᱟ ᱦᱩᱫᱽ ᱦᱩᱫᱤ, ᱪᱮᱫᱟᱜ ᱡᱮ ᱫᱟᱜ ᱯᱮᱨᱮᱡ ᱞᱮᱱᱠᱷᱟᱱ ᱚᱸᱰᱮ ᱦᱩᱫᱽ ᱦᱩᱫᱽ ᱥᱟᱰᱮᱭᱟ, ᱚᱱᱟᱛᱮ ᱦᱩᱫᱽ ᱦᱩᱫᱤ ᱞᱮ ᱢᱮᱛᱟᱜᱼᱟ ᱚᱸᱰᱮ ᱫᱚ᱾ ᱱᱚᱜᱼᱚ ᱱᱚᱝᱠᱟ ᱱᱟᱦᱟᱜ᱾ ᱟᱨ ᱱᱚᱣᱟ ᱜᱟᱰᱟ ᱨᱮᱫᱚ ᱱᱟᱦᱟᱜ ᱠᱟᱴᱠᱚᱢ ᱠᱚ ᱠᱟᱡᱟᱠ ᱠᱚ ᱧᱟᱢᱚᱜᱼᱟ᱾ ᱡᱟᱦᱟᱸᱭ ᱜᱮ ᱡᱩᱫᱤ ᱡᱚᱢ ᱢᱚᱱᱮᱭᱟᱯᱮᱭᱟ, ᱠᱚᱢᱮᱱᱴ ᱯᱮ ᱟᱨ ᱥᱟᱵ ᱠᱟᱛᱮ ᱤᱫᱤ ᱠᱚᱯᱮ᱾ ᱠᱟᱡᱟᱠ ᱢᱮᱱᱟᱜ ᱠᱚᱣᱟ ᱠᱟᱴᱠᱚᱢ ᱱᱚᱣᱟ ᱜᱟᱰᱟ ᱨᱮᱫᱚ ᱱᱟᱦᱟᱜ᱾ ᱱᱚᱜᱼᱚ ᱱᱚᱝᱠᱟ ᱯᱩᱨᱟᱹ᱾ ᱟᱨ ᱱᱚᱸᱰᱮ ᱜᱮ ᱰᱟᱹᱵᱽᱨᱟᱹᱜ ᱦᱩᱭᱩᱜᱼᱟ ᱱᱟᱦᱟᱜ᱾ ᱟᱨ ᱱᱩᱭ ᱫᱚ ᱱᱩᱭ ᱰᱟᱹᱵᱽᱨᱟᱹᱜ ᱞᱟᱹᱜᱤᱫ ᱵᱚᱞᱮ, ᱟᱨ ᱩᱵ ᱮ ᱱᱟᱹᱠᱤᱡ ᱪᱷᱤᱸᱰᱟᱹᱣᱮᱫ ᱛᱟᱭᱟ ᱵᱚᱞᱮ ᱱᱩᱭ᱾ ᱛᱚ ᱜᱟᱛᱮ ᱠᱚ, ᱢᱟ ᱛᱮᱦᱮᱧᱟᱜ ᱠᱟᱹᱴᱤᱡ ᱢᱟᱪᱷᱟ ᱵᱞᱚᱜ ᱫᱚ ᱱᱚᱸᱰᱮ ᱜᱮᱧ ᱢᱩᱪᱟᱹᱫ ᱠᱟᱜ ᱠᱟᱱᱟ ᱱᱟᱦᱟᱜ᱾ ᱟᱨ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱵᱚᱱᱟ, ᱠᱚᱢᱮᱱᱴ ᱨᱮ ᱦᱟᱸᱜ ᱞᱟᱹᱭ ᱯᱮ ᱱᱟᱦᱟᱜ᱾ ᱟᱨ ᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾ ᱴᱷᱤᱠ ᱜᱮᱭᱟ, ᱢᱟ ᱛᱚᱵᱮ, ᱵᱟᱭ ᱵᱟᱭ᱾